ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱨᱦᱟᱣᱮᱫ ᱜᱮ ᱜᱚᱰ ᱡᱚᱦᱟᱨ᱾ ᱛᱮᱦᱮᱧ ᱫᱚ ᱡᱷᱟᱲᱠᱷᱚᱸᱰ ᱨᱮᱱ ᱢᱤᱫ ᱠᱩᱲᱤ ᱜᱤᱫᱽᱨᱟᱹ ᱱᱤᱠᱷᱳᱡᱽ ᱠᱟᱱᱟᱭ ᱥᱮ ᱟᱫ ᱟᱠᱟᱱᱟᱭ᱾ ᱛᱚ ᱚᱱᱟ ᱠᱚ ᱱᱤᱭᱮ ᱜᱮ ᱵᱷᱤᱰᱤᱭᱳ ᱵᱚᱱ ᱧᱮᱞ ᱠᱟᱜ ᱞᱮᱜᱮ ᱟᱨ ᱵᱚᱱ ᱜᱟᱯᱟᱞ ᱢᱟᱨᱟᱣᱟ᱾ ᱪᱚᱞᱚ᱾ ᱱᱩᱭ ᱠᱩᱲᱤ ᱡᱟᱦᱟᱸ ᱱᱟᱜ ᱯᱮ ᱧᱮᱞ ᱫᱟᱲᱮᱭᱟᱭ ᱠᱟᱱᱟ ᱰᱤᱥᱯᱞᱮ ᱨᱮ, ᱱᱩᱭ ᱫᱚ ᱱᱟᱜ ᱛᱟᱵᱚᱱ ᱮ ᱟᱫ ᱟᱠᱟᱱᱟ, ᱡᱷᱟᱲᱠᱷᱚᱸᱰ ᱨᱤᱱᱤᱡ ᱠᱟᱱᱟᱭ᱾ ᱟᱨ ᱜᱟᱛᱮ ᱠᱚ, ᱱᱩᱭ ᱠᱩᱲᱤ ᱱᱟᱜ ᱟᱫ ᱟᱠᱟᱱᱟ, ᱡᱷᱟᱲᱠᱷᱚᱸᱰ ᱨᱤᱱᱤᱡ ᱠᱟᱱᱟᱭ᱾ ᱟᱹᱰᱤ ᱫᱤᱱ ᱜᱮ ᱦᱩᱭ ᱟᱠᱟᱱᱟ ᱱᱟᱜ᱾ ᱡᱟᱦᱟᱸᱭ ᱠᱚ ᱱᱟᱜ ᱯᱮ ᱧᱮᱞᱮᱜᱼᱟ, ᱡᱟᱫᱟ ᱥᱮ ᱡᱟᱫᱟ ᱥᱮᱭᱟᱨ ᱯᱮ ᱛᱟᱵᱚᱱ᱾ ᱟᱨ ᱡᱟᱦᱟᱸᱭ ᱱᱟᱜ ᱯᱮ ᱧᱟᱢᱮᱭᱟ ᱱᱟᱜ, ᱱᱚᱣᱟ ᱤᱭᱟᱹ ᱥᱤᱨᱯᱟᱹ ᱦᱤᱥᱟᱹᱵ ᱛᱮ ᱫᱚᱦᱚ ᱟᱠᱟᱱᱟ ᱱᱟᱜ 30,000᱾ ᱟᱨ ᱱᱚᱣᱟ ᱠᱚᱱᱴᱟᱠᱴ ᱱᱚᱢᱵᱚᱨ ᱡᱟᱦᱟᱸ ᱱᱟᱜ ᱞᱮ ᱮᱢ ᱟᱠᱟᱫᱼᱟ, ᱚᱱᱟ ᱱᱟᱜ ᱛᱟᱵᱚᱱ ᱠᱚᱞ ᱯᱮ᱾ ᱟᱯᱮ ᱡᱟᱦᱟᱸ ᱛᱤᱱᱟᱹᱜ ᱯᱮ ᱫᱟᱲᱮᱭᱟᱜᱼᱟ, ᱥᱮᱭᱟᱨ ᱯᱮ ᱱᱟᱜ ᱱᱚᱣᱟ ᱵᱷᱤᱰᱤᱭᱳ, ᱡᱟᱦᱟᱸ ᱠᱤ ᱡᱷᱟᱲᱠᱷᱚᱸᱰ ᱨᱮᱱ ᱡᱚᱛᱚ ᱦᱚᱲ ᱠᱚ ᱧᱮᱞ ᱫᱟᱲᱮᱭᱟᱜ ᱢᱟ, ᱚᱱᱠᱟ ᱥᱮᱭᱟᱨ ᱯᱮ ᱛᱟᱵᱚᱱ, ᱦᱮᱸ ᱥᱮ? ᱛᱚ ᱧᱮᱞ ᱠᱮᱫ ᱜᱮᱭᱟ ᱵᱚᱱ᱾ ᱛᱟᱦᱚᱞᱮ ᱱᱚᱝᱠᱟ ᱟᱵᱚ ᱡᱟᱦᱟᱸᱭ ᱜᱮ ᱡᱟᱦᱟᱸ ᱠᱚᱨᱮ ᱡᱩᱫᱤ ᱠᱷᱚᱵᱚᱨ ᱵᱚᱱ ᱧᱟᱢᱟ ᱥᱮᱵᱚᱱ ᱧᱮᱞᱮᱭᱟ ᱱᱩᱭ ᱠᱩᱲᱤ ᱜᱤᱫᱽᱨᱟᱹ, ᱱᱩᱭ ᱠᱩᱲᱤ ᱦᱚᱯᱚᱱ ᱡᱩᱫᱤ ᱵᱚᱱ ᱧᱮᱞᱮᱭᱟ, ᱮᱸᱰᱮᱠᱷᱟᱱ ᱚᱱᱟ ᱱᱟᱢᱵᱟᱨ ᱮᱢ ᱢᱮᱱᱟᱜᱼᱟ, ᱚᱱᱟ ᱱᱟᱢᱵᱟᱨ ᱨᱮᱵᱚᱱ ᱠᱚᱞ ᱢᱟᱱ ᱟᱨ ᱵᱚᱱ ᱞᱟᱹᱭ ᱟᱠᱚ ᱢᱟᱱ᱾ ᱪᱮᱫᱟᱜ ᱥᱮ ᱱᱤᱛᱚᱜ ᱟᱹᱰᱤ ᱫᱩᱠ ᱨᱮ ᱢᱮᱱᱟᱜ ᱠᱚᱣᱟ, ᱠᱷᱟᱪᱮ ᱫᱤᱱ ᱠᱷᱚᱱ ᱠᱚ ᱯᱟᱸᱡᱟᱭᱮ ᱠᱟᱱᱟ, ᱵᱟᱝ ᱠᱚ ᱧᱟᱢᱮ ᱠᱟᱱᱟ, ᱚᱠᱟ ᱟᱠᱟᱱ ᱪᱚᱭ᱾ ᱛᱚ ᱚᱱᱟ ᱠᱷᱟᱹᱛᱤᱨ ᱥᱟᱱᱟᱢ ᱫᱤᱥᱚᱢ ᱦᱚᱲ ᱠᱚᱴᱷᱮᱱ ᱱᱮᱦᱚᱨ, ᱱᱩᱭ ᱠᱩᱲᱤ ᱜᱤᱫᱽᱨᱟᱹ ᱡᱟᱦᱟᱸ ᱨᱮᱜᱮ ᱯᱮ ᱧᱟᱢᱮᱭᱟ, ᱛᱚ ᱟᱯᱮ ᱞᱟᱹᱜᱤᱫ ᱥᱤᱨᱯᱟᱹ ᱦᱚᱸ ᱢᱮᱱᱟᱜᱼᱟ᱾ ᱟᱨ ᱩᱱᱠᱩ ᱚᱲᱟᱜ ᱦᱚᱲ ᱟᱹᱰᱤ ᱫᱩᱠ ᱡᱟᱞᱟ ᱨᱮ ᱢᱮᱱᱟᱜ ᱠᱚᱣᱟ᱾ ᱛᱚ ᱩᱱᱠᱩ ᱞᱟᱹᱜᱤᱫ ᱡᱚᱛᱚᱴᱟ ᱵᱚᱱ ᱫᱟᱲᱮᱭᱟᱜᱼᱟ ᱠᱩᱨᱩᱢᱩᱴᱩᱭᱟᱵᱚᱱ ᱠᱩᱲᱤ ᱜᱤᱫᱽᱨᱟᱹ ᱯᱟᱸᱡᱟ ᱨᱮᱱᱟᱜ, ᱥᱮ ᱡᱩᱫᱤ ᱵᱚᱱ ᱧᱟᱢᱮ ᱠᱷᱟᱱ ᱫᱚᱵᱚᱱ ᱞᱟᱹᱭ ᱥᱚᱫᱚᱨ ᱟᱠᱚᱣᱟ᱾ ᱴᱷᱤᱠ ᱜᱮᱭᱟ, ᱛᱚ ᱚᱱᱟ ᱱᱟᱢᱵᱟᱨ ᱠᱚᱞ ᱛᱟᱵᱚᱱ ᱯᱮ᱾ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱩᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱨᱦᱟᱣ ᱡᱚᱦᱟᱨ᱾